ᱦᱮᱞᱳ, ᱦᱟᱭ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ ᱥᱮ? ᱡᱚᱛᱚ ᱵᱮᱥ ᱵᱟᱲᱟ ᱜᱮ? ᱟᱨ ᱤᱧ ᱦᱚᱸ ᱱᱚᱜᱼᱚᱭ ᱜᱚᱴᱟ ᱫᱟᱬᱟ ᱫᱟᱬᱟ ᱛᱮ ᱞᱟᱜᱟᱣ ᱵᱟᱲᱟ ᱦᱩᱭ ᱠᱟᱱᱟ ᱱᱟᱦᱟᱜ᱾ ᱟᱫᱚ ᱟᱨ ᱢᱤᱫᱴᱟᱝ ᱡᱟᱭᱜᱟ ᱞᱮ ᱦᱮᱡ ᱟᱠᱟᱱᱟ, ᱚᱱᱟ ᱫᱚ ᱮᱠᱪᱩᱭᱮᱞᱤ ᱟᱵᱚ ᱵᱷᱟᱭᱡᱟᱜᱽ ᱥᱤᱴᱤ ᱨᱮᱱᱟᱜ ᱢᱤᱫᱴᱟᱝ ᱦᱟᱹᱠᱩ ᱥᱟᱵ ᱮᱨᱤᱭᱟ, ᱢᱟᱱᱮ ᱚᱱᱟ ᱯᱷᱤᱥᱤᱝ ᱦᱟᱨᱵᱟᱨ ᱠᱚ ᱢᱮᱛᱟᱜᱼᱟ ᱱᱟᱦᱟᱜ ᱱᱚᱣᱟ ᱫᱚ᱾ ᱮᱠᱪᱩᱭᱮᱞᱤ ᱚᱸᱰᱮ ᱟᱹᱰᱤᱜᱟᱱ ᱦᱟᱹᱠᱩ ᱠᱚ ᱥᱟᱵ ᱠᱚᱣᱟ ᱟᱨ ᱚᱱᱟ ᱥᱟᱶᱛᱮ ᱥᱩᱠᱟᱹ ᱦᱚᱸᱠᱚ ᱵᱮᱱᱟᱣ ᱠᱚᱣᱟ, ᱠᱟᱴᱠᱚᱢ ᱠᱚ, ᱟᱨ ᱱᱚᱝᱠᱟ ᱢᱮᱱ ᱞᱮᱠᱷᱟᱱ ᱥᱮᱬᱟ ᱥᱮᱬᱟ ᱦᱟᱹᱠᱩ ᱦᱚᱸ, ᱠᱟᱹᱴᱤᱡ ᱠᱟᱹᱴᱤᱡ ᱦᱟᱹᱠᱩ ᱠᱚ ᱡᱚᱛᱚ᱾ ᱟᱨ ᱟᱵᱚ ᱱᱟᱦᱟᱜ ᱡᱚᱛᱚ ᱱᱚᱰᱮ ᱠᱚ ᱥᱩᱠᱟᱹ ᱥᱤᱥᱴᱮᱢ ᱠᱚ ᱵᱮᱱᱟᱣ ᱠᱚᱣᱟ, ᱚᱱᱟ ᱦᱚᱸᱞᱤᱧ ᱫᱮᱠᱷᱟᱣ ᱧᱚᱜ ᱟᱯᱮᱭᱟ ᱱᱟᱦᱟᱜ᱾ ᱟᱨ ᱱᱚᱰᱮᱱᱟᱜ ᱢᱟᱨᱠᱮᱴ ᱪᱮᱫ ᱞᱮᱠᱟ ᱥᱤᱥᱴᱮᱢᱚᱜ ᱠᱟᱱᱟ, ᱚᱱᱟ ᱦᱚᱸᱧ ᱴᱷᱤᱠᱟᱹ ᱵᱩᱴᱟᱹᱧ ᱧᱮᱞ ᱦᱚᱪᱚ ᱯᱮᱭᱟ ᱱᱟᱦᱟᱜ᱾ ᱟᱨ ᱱᱚᱰᱮᱱᱟᱜ ᱵᱳᱨᱰ ᱠᱚ ᱠᱟᱹᱴᱤᱡ ᱠᱟᱹᱴᱤᱡᱟᱜ ᱢᱮᱱᱟᱜᱼᱟ, ᱚᱱᱟ ᱦᱚᱸᱧ ᱫᱮᱠᱷᱟᱣ ᱧᱚᱜ ᱟᱯᱮᱭᱟ ᱪᱮᱫ ᱞᱮᱠᱟ ᱪᱮᱫ ᱠᱚ ᱢᱮᱱᱟᱜᱼᱟ ᱱᱟᱦᱟᱜ᱾ ᱴᱷᱤᱠᱟᱹ ᱵᱩᱴᱟᱹ ᱟᱯᱮ ᱛᱚᱸᱜᱮ ᱨᱮ ᱛᱟᱦᱮᱱ ᱛᱟᱵᱚᱱ ᱯᱮ, ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ, ᱯᱷᱩᱞ ᱤᱱᱴᱟᱨᱮᱥᱴᱤᱝ ᱦᱩᱭᱩᱜ ᱵᱟᱠᱷᱨᱟ ᱱᱟᱦᱟᱜ ᱵᱷᱤᱰᱤᱭᱳᱧ ᱪᱮᱥᱴᱟ ᱟᱠᱟᱫᱼᱟ ᱱᱟᱦᱟᱜ ᱛᱮᱦᱮᱧ᱾ ᱴᱷᱤᱠ ᱜᱮᱭᱟ ᱛᱚᱵᱮ ᱵᱚᱭᱦᱟ ᱠᱚ, ᱢᱟ ᱛᱚᱵᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱚᱭᱦᱟ ᱠᱚ, ᱱᱤᱛᱚᱜ ᱱᱟᱦᱟᱜ ᱢᱤᱫᱴᱟᱝ ᱡᱤᱱᱤᱥᱤᱧ ᱫᱮᱠᱷᱟᱣ ᱟᱯᱮ ᱠᱟᱱᱟ ᱱᱟᱦᱟᱜ, ᱟᱯᱮ ᱯᱮ ᱧᱮᱞ ᱫᱟᱲᱮᱭᱟᱜ ᱛᱟᱵᱚᱱᱟ ᱱᱟᱦᱟᱜ᱾ ᱱᱚᱛᱮ ᱨᱮᱯᱮ ᱧᱮᱞᱮᱫ ᱛᱟᱵᱚᱱᱟ ᱱᱚᱜᱼᱚᱭ ᱛᱚᱨᱟ ᱟᱵᱚ ᱵᱷᱟᱭᱡᱟᱜᱽ ᱥᱤᱴᱤ ᱨᱮᱱᱟᱜ ᱚᱱᱟ ᱫᱚ ᱯᱷᱤᱥᱤᱝ ᱦᱟᱨᱵᱟᱨ ᱠᱟᱱᱟ ᱱᱟᱦᱟᱜ᱾ ᱟᱹᱰᱤ ᱯᱷᱟᱭᱤᱱ ᱱᱚᱰᱮ, ᱢᱟᱱᱮ ᱡᱚᱛᱚ ᱠᱟᱹᱴᱤᱡ ᱠᱟᱹᱴᱤᱡ ᱵᱳᱴ ᱠᱚ ᱢᱮᱱᱟᱜᱼᱟ᱾ ᱱᱚᱜᱼᱚᱭ ᱯᱮ ᱧᱮᱞᱮᱫᱼᱟ, ᱦᱚᱲ ᱠᱚᱠᱚ ᱛᱩᱯᱩᱱ ᱠᱟᱱᱟ, ᱦᱟᱱᱛᱮ ᱨᱮᱯᱮ ᱧᱮᱞᱮᱫ ᱠᱚᱣᱟ᱾ ᱟᱨ ᱟᱨᱚ ᱡᱤᱱᱤᱥ ᱠᱚ ᱟᱹᱰᱤᱜᱟᱱ ᱟᱨᱦᱚᱸᱧ ᱫᱮᱠᱷᱟᱣ ᱟᱯᱮᱭᱟ ᱱᱟᱦᱟᱜ᱾ ᱢᱤᱫᱴᱮᱱ ᱤᱱᱴᱟᱨᱮᱥᱴᱤᱝ ᱡᱤᱱᱤᱥ ᱫᱚ ᱱᱚᱰᱮᱧ ᱫᱮᱠᱷᱟᱣ ᱟᱯᱮ ᱠᱟᱱᱟ, ᱱᱚᱜᱼᱚᱭ ᱥᱩᱠᱟᱹ ᱧᱮᱞ ᱠᱚ ᱛᱟᱵᱚᱱ ᱯᱮ᱾ ᱧᱮᱞᱮᱫᱼᱟ ᱯᱮ ᱱᱚᱰᱮ ᱥᱩᱠᱟᱹ, ᱢᱤᱫ ᱴᱨᱟᱠᱴᱚᱨ ᱜᱟᱱ ᱠᱚ ᱦᱩᱭᱩᱜᱼᱟ ᱥᱮ ᱪᱮᱫ, ᱡᱟᱹᱥᱛᱤᱜ ᱟᱠᱚ ᱱᱩᱠᱩ ᱟᱹᱰᱤᱜᱟᱱ᱾ ᱢᱟᱱᱮ ᱥᱩᱨ ᱧᱚᱜ ᱵᱚ ᱪᱟᱞᱟᱜ ᱠᱟᱱᱟ, ᱧᱮᱞᱮᱫ ᱠᱚᱣᱟ ᱪᱮᱫ ᱞᱮᱠᱟ ᱱᱟᱦᱟᱜ᱾ ᱢᱟᱱᱮ ᱟᱹᱲᱤᱥ ᱜᱮ ᱥᱚᱜ ᱠᱟᱱᱟ, ᱢᱟᱱᱮ ᱟᱹᱰᱤ ᱵᱟᱝ ᱴᱷᱤᱠ ᱜᱮ᱾ ᱱᱚᱜᱼᱚ ᱱᱚᱝᱠᱟ ᱟᱹᱰᱤᱜᱟᱱ ᱥᱩᱠᱟᱹ, ᱢᱤᱫ ᱴᱨᱟᱠᱴᱚᱨ ᱜᱟᱱ ᱠᱚ ᱦᱩᱭᱩᱜᱼᱟ᱾ ᱧᱮᱞᱮᱫ ᱠᱚᱣᱟ ᱯᱮ ᱛᱚ ᱱᱩᱠᱩ? ᱥᱟᱵ ᱠᱟᱛᱮᱧ ᱫᱮᱠᱷᱟᱣ ᱡᱟ, ᱛᱤᱱ ᱢᱟᱨᱟᱝ ᱢᱤᱫᱴᱮᱱ ᱥᱩᱠᱟᱹ ᱱᱚᱜᱼᱚᱭ ᱧᱮᱞᱮ ᱯᱮ᱾ ᱩᱱᱤ ᱟᱹᱲᱤᱥ ᱜᱮ ᱥᱚᱜ ᱠᱟᱱᱟ, ᱢᱮᱱᱠᱷᱟᱱ ᱟᱫᱚ ᱪᱮᱫ ᱵᱚ ᱪᱤᱠᱟᱹᱭᱟ, ᱥᱚᱜ ᱜᱮᱭᱟ᱾ ᱢᱤᱫ ᱴᱨᱟᱠᱴᱚᱨ ᱥᱮ ᱡᱟᱹᱥᱛᱤᱜ ᱟᱠᱚ, ᱢᱚᱬᱮ ᱴᱨᱟᱠᱴᱚᱨ ᱜᱟᱱ ᱠᱚ ᱦᱩᱭᱩᱜᱼᱟ, ᱪᱮᱫ ᱞᱮᱠᱟᱧ ᱵᱩᱡᱷᱟᱹᱣᱮᱫᱼᱟ, ᱩᱱᱟᱹᱜ ᱜᱟᱱ, ᱟᱹᱰᱤ ᱜᱟᱱ ᱟᱠᱚ᱾ ᱱᱚᱜᱼᱚ ᱱᱚᱝᱠᱟ ᱟᱨ ᱟᱹᱰᱤ ᱤᱱᱴᱟᱨᱮᱥᱴᱤᱝ ᱱᱟᱦᱟᱜ ᱵᱷᱤᱰᱤᱭᱳ ᱦᱩᱭᱩᱜ ᱠᱟᱛᱷᱟ, ᱟᱯᱮᱧ ᱫᱮᱠᱷᱟᱣ ᱦᱚᱪᱚ ᱟᱯᱮ ᱱᱟᱦᱟᱜ, ᱟᱹᱰᱤ ᱱᱟᱯᱟᱭ ᱜᱮ, ᱟᱹᱰᱤ ᱯᱷᱟᱭᱤᱱ᱾ ᱟᱨ ᱵᱚᱭᱦᱟ, ᱴᱷᱤᱠ ᱜᱮᱭᱟ ᱛᱚᱵᱮ, ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱟᱯᱮ ᱱᱤᱦᱟᱹᱛᱤ ᱯᱩᱨᱟᱹ ᱟᱹᱰᱤ ᱤᱱᱴᱟᱨᱮᱥᱴᱤᱝ ᱦᱩᱭᱩᱜ ᱵᱟᱠᱷᱨᱟ ᱱᱟᱦᱟᱜ ᱤᱧ ᱪᱮᱥᱴᱟᱭᱮᱫᱼᱟ ᱱᱟᱦᱟᱜ ᱤᱧ ᱵᱷᱤᱰᱤᱭᱳ ᱠᱚ, ᱟᱨ ᱪᱮᱫ ᱠᱚ ᱱᱟᱦᱟᱜ ᱢᱟᱨᱠᱮᱴ ᱨᱤᱧ ᱫᱮᱠᱷᱟᱣ ᱦᱚᱪᱚ ᱟᱯᱮᱭᱟ᱾ ᱢᱟ ᱛᱚᱵᱮ, ᱠᱚᱱᱴᱤᱱᱤᱭᱩ ᱛᱟᱦᱮᱱ ᱛᱟᱵᱚᱱ ᱯᱮ᱾ ᱥᱟᱭᱤᱰ ᱥᱤᱱ ᱠᱚ ᱠᱚᱨᱟᱣᱮᱫᱼᱟ ᱱᱚᱰᱮ᱾ ᱵᱟᱦᱨᱮ ᱥᱮᱫ᱾ ᱟᱫᱚ ᱵᱚᱭᱦᱟ ᱠᱚ, ᱟᱨ ᱢᱤᱫ ᱯᱟᱥᱴᱟ ᱵᱚ ᱦᱮᱡ ᱟᱠᱟᱱᱟ ᱦᱟᱸᱜ, ᱚᱸᱰᱮᱧ ᱫᱮᱠᱷᱟᱣ ᱦᱚᱪᱚ ᱟᱯᱮ ᱠᱟᱱᱟ᱾ ᱟᱨ ᱦᱟᱸᱜ ᱟᱹᱰᱤ ᱱᱟᱯᱟᱭ ᱜᱮ, ᱱᱟᱯᱟᱭ ᱫᱚ ᱪᱮᱫ ᱢᱮᱱᱟ, ᱟᱹᱰᱤ ᱵᱟᱝ ᱴᱷᱤᱠ ᱜᱮ ᱥᱚᱜ ᱠᱟᱱᱟ᱾ ᱚᱱᱟ ᱫᱤᱭᱮ ᱛᱮ ᱪᱮᱫ ᱟᱫᱚ ᱟᱹᱰᱤ ᱟᱹᱲᱤᱥ ᱜᱮ, ᱢᱚᱪᱟ ᱦᱚᱸ ᱢᱟᱱᱮ ᱵᱮᱫ ᱦᱚᱸ ᱥᱟᱱᱟ ᱠᱟᱱ ᱜᱮᱭᱟ᱾ ᱴᱷᱤᱠ ᱜᱮᱭᱟ ᱵᱚᱭᱦᱟ ᱠᱚ, ᱵᱚᱭᱦᱟ ᱯᱮ ᱧᱮᱞᱮᱫ ᱠᱚᱣᱟ ᱱᱚᱜᱼᱚ ᱱᱚᱝᱠᱟ, ᱱᱚᱜᱼᱚᱭ ᱥᱩᱠᱟᱹ ᱠᱚ ᱱᱚᱣᱟ ᱠᱚᱨᱮ ᱠᱚ ᱛᱟᱥᱮ ᱟᱠᱟᱫ ᱠᱚᱣᱟ ᱱᱟᱦᱟᱜ ᱟᱹᱰᱤ ᱜᱟᱱ᱾ ᱟᱫᱚ ᱢᱟᱨᱠᱮᱴ ᱥᱮᱱ ᱜᱮᱵᱚ ᱪᱟᱞᱟᱜᱼᱟ ᱱᱟᱦᱟᱜ, ᱤᱧ ᱵᱷᱟᱹᱵᱤᱭᱮᱫᱼᱟ᱾ ᱜᱟᱹᱰᱤ ᱠᱚ ᱟᱹᱰᱤ ᱜᱟᱱ ᱦᱤᱡᱩᱜ ᱠᱟᱱᱟ ᱦᱟᱱᱛᱮ ᱱᱟᱛᱮ ᱠᱷᱚᱱ, ᱟᱹᱰᱤ ᱜᱟᱱ ᱜᱟᱹᱰᱤ, ᱢᱟᱱᱮ ᱴᱩᱨᱤᱥᱴ ᱯᱞᱮᱥ ᱞᱮᱠᱟᱱᱟᱜ ᱡᱟᱭᱜᱟ ᱠᱟᱱᱟ ᱪᱮ ᱱᱚᱣᱟ ᱫᱚ, ᱜᱚᱴᱟ ᱦᱚᱲ ᱦᱚᱸᱠᱚ ᱧᱮᱧᱮᱞ ᱠᱚ ᱦᱤᱡᱩᱜ ᱜᱮᱭᱟ᱾ ᱟᱨ ᱱᱚᱜᱼᱚ ᱱᱚᱝᱠᱟ ᱦᱟᱹᱵᱤᱡ ᱢᱟᱱᱮ ᱛᱤᱱᱟᱹᱜ ᱜᱟᱱ ᱵᱚ ᱦᱟᱛᱟᱣᱮᱫ ᱠᱚᱣᱟ, ᱛᱤᱱᱟᱹᱜ ᱜᱟᱱ ᱫᱚ ᱵᱟᱝ ᱱᱟᱦᱟᱜ, ᱱᱚᱝᱠᱟ ᱯᱮ ᱧᱮᱞᱮᱫ ᱠᱚᱣᱟ ᱱᱚᱜᱼᱚ ᱱᱚᱝᱠᱟ᱾ ᱛᱤᱱᱟᱹᱜ ᱜᱟᱱ, ᱛᱟᱞᱟ ᱠᱤᱞᱳ ᱥᱮ 1 ᱠᱤᱞᱳ ᱜᱟᱱ ᱵᱚ ᱦᱟᱛᱟᱣ ᱠᱚᱣᱟ ᱱᱟᱦᱟᱜ, ᱤᱧ ᱵᱷᱟᱹᱵᱤᱭᱮᱫᱼᱟ ᱱᱟᱦᱟᱜ ᱚᱱᱟᱜᱮ᱾ ᱱᱚᱜᱼᱚ ᱱᱚᱝᱠᱟ ᱟᱹᱰᱤ ᱜᱟᱱ, ᱟᱹᱰᱤ ᱵᱷᱮᱨᱟᱭᱴᱤ ᱯᱨᱚᱠᱟᱨ ᱨᱮ ᱥᱩᱠᱟᱹ ᱢᱮᱱᱟᱜ ᱟᱠᱟᱫ ᱠᱚᱣᱟ ᱱᱟᱦᱟᱜ᱾ ᱟᱫᱚ ᱱᱚᱝᱠᱟ ᱛᱮᱵᱚ ᱪᱟᱞᱟᱜᱼᱟ ᱟᱵᱚ ᱫᱚ, ᱤᱧ ᱵᱷᱟᱹᱵᱤᱭᱮᱫᱼᱟ᱾ ᱥᱩᱠᱟᱹ ᱢᱟ ᱟᱹᱰᱤ ᱜᱟᱱᱤᱧ ᱧᱮᱞᱮᱫ ᱠᱚᱣᱟ, ᱦᱟᱱᱮ ᱴᱚᱞᱤ ᱨᱮᱯᱮ ᱧᱮᱞᱮᱫ ᱠᱚᱣᱟ ᱪᱮᱫ ᱞᱮᱠᱟ ᱠᱚ ᱞᱟᱫᱮ ᱟᱠᱟᱫ ᱠᱚᱣᱟ ᱪᱮᱛᱟᱱ ᱨᱮ᱾ ᱵᱟᱲᱟᱭ ᱠᱚᱨᱟ ᱠᱟᱛᱮ ᱥᱩᱠᱟᱹ ᱥᱚ ᱰᱷᱟᱱ ᱰᱷᱟᱱ᱾ ᱱᱩᱠᱩ ᱢᱤᱫ ᱴᱚᱞᱤ ᱨᱮ ᱦᱮᱪᱚ ᱱᱟᱦᱟᱜ, ᱱᱩᱠᱩ ᱫᱚ ᱱᱩᱠᱩ ᱥᱤᱨᱵᱚᱞ ᱠᱟᱯ ᱠᱟᱱᱟ ᱠᱚ ᱱᱟᱦᱟᱜ, ᱱᱩᱠᱩ ᱫᱚ ᱧᱮᱞᱮᱫ ᱠᱚᱣᱟ᱾ ᱢᱮᱱᱠᱷᱟᱱ ᱢᱟᱱᱮ ᱢᱤᱫᱴᱟᱝ ᱜᱟᱱ ᱡᱩᱲᱩ ᱵᱚ ᱤᱫᱤ ᱠᱚᱣᱟ, ᱤᱧ ᱵᱷᱟᱹᱵᱤᱭᱮᱫᱼᱟ ᱪᱮᱫ ᱞᱮᱠᱟ ᱱᱟᱦᱟᱜ, ᱛᱤᱱᱟᱹᱜ ᱜᱟᱱ ᱠᱚ ᱨᱮᱴ ᱟᱠᱚ ᱠᱟᱱᱟ᱾ ᱟᱹᱰᱤ ᱜᱟᱱ ᱢᱟᱨᱠᱮᱴ, ᱢᱟᱱᱮ ᱯᱩᱨᱟᱹ ᱟᱹᱰᱤ ᱡᱚᱵᱚᱨᱫᱚᱥᱛ ᱜᱮ ᱢᱟᱨᱠᱮᱴ ᱫᱚ ᱱᱚᱰᱮ᱾ ᱢᱤᱫᱴᱮᱱ ᱴᱚᱞᱤ ᱨᱮ ᱢᱤᱫᱴᱮᱱ᱾ ᱟᱨ ᱱᱚᱣᱟ ᱠᱚ ᱪᱤᱞᱤ ᱦᱟᱹᱠᱩ ᱠᱚ ᱱᱟᱦᱟᱜ ᱠᱚ ᱟᱹᱠᱷᱨᱤᱧᱮᱫ ᱠᱚᱧ ᱫᱮᱠᱷᱟᱣ ᱧᱚᱜ ᱟᱯᱮᱭᱟ ᱱᱟᱦᱟᱜ ᱜᱚᱢᱠᱮ ᱠᱚ᱾ ᱟᱹᱰᱤ ᱪᱤᱞᱤ ᱦᱟᱹᱠᱩ ᱠᱚ, ᱠᱟᱴᱠᱚᱢ ᱠᱚ, ᱪᱤᱞᱤ ᱠᱚᱪᱚ ᱢᱮᱱᱟᱜ ᱠᱚᱣᱟ ᱱᱟᱦᱟᱜ ᱡᱟᱦᱟᱸ ᱚᱱᱠᱟ᱾ ᱵᱚᱭᱦᱟ ᱯᱮ ᱧᱮᱞᱮᱫᱼᱟ, ᱦᱚᱨ ᱢᱟ ᱠᱷᱟᱫ ᱠᱷᱟᱫ ᱟᱹᱰᱤ ᱮᱴᱟᱜ ᱜᱮ ᱞᱚᱥᱚᱫ ᱪᱟᱵᱟ ᱟᱠᱟᱱᱟ, ᱟᱹᱲᱤᱥ ᱜᱮ ᱰᱷᱟᱱ ᱰᱷᱟᱱ᱾ ᱦᱟᱹᱠᱩ ᱠᱚ ᱱᱚᱣᱟ ᱠᱚᱨᱮ ᱟᱹᱰᱤ ᱜᱟᱱ ᱯᱮ ᱧᱮᱞᱮᱫ ᱠᱚ ᱛᱟᱵᱚᱱᱟ, ᱪᱮᱫ ᱞᱮᱠᱟ ᱪᱮᱫ ᱠᱚ ᱱᱟᱦᱟᱜ ᱯᱮ, ᱟᱹᱰᱤ ᱜᱟᱱ ᱦᱚᱲ, ᱵᱩᱨᱩᱫ ᱵᱩᱨᱩᱫ ᱦᱚᱲ᱾ ᱪᱮᱫ ᱞᱮᱠᱟ ᱪᱤᱞᱤ ᱠᱚ ᱦᱟᱛᱟᱣ ᱠᱚᱣᱟ ᱱᱟᱦᱟᱜ ᱤᱧ ᱵᱷᱟᱹᱵᱤᱭᱮᱫ ᱱᱚᱰᱮ᱾ ᱟᱹᱰᱤᱜᱟᱱ, ᱵᱟᱯᱨᱮ᱾ ᱟᱹᱰᱤᱜᱟᱱ ᱦᱟᱹᱠᱩ, ᱠᱟᱴᱠᱚᱢ ᱱᱟᱰᱮᱧ ᱫᱮᱠᱷᱟᱣ ᱧᱚᱜ ᱟᱯᱮ ᱠᱟᱱᱟ ᱵᱚᱭᱦᱟ᱾ ᱠᱟᱴᱠᱚᱢ ᱧᱮᱞᱮᱫ ᱠᱚᱣᱟ ᱯᱮ? ᱢᱤᱫ ᱴᱚᱞᱤ ᱥᱚᱠᱛᱚ ᱜᱟᱱ ᱠᱟᱴᱠᱚᱢ, ᱟᱹᱰᱤᱜᱟᱱ᱾ ᱱᱚᱰᱮ ᱧᱮᱞᱮᱫ ᱠᱚᱣᱟ ᱯᱮ ᱱᱩᱠᱩ ᱪᱮᱫ ᱞᱮᱠᱟᱱ ᱠᱟᱴᱠᱚᱢ, ᱟᱹᱰᱤ ᱠᱚᱲᱟ ᱠᱟᱴᱠᱚᱢ ᱱᱩᱠᱩ᱾ ᱟᱨ ᱱᱚᱣᱟ ᱫᱚ ᱯᱷᱤᱥ ᱦᱟᱨᱵᱟᱨ ᱠᱟᱱᱟ ᱱᱟᱦᱟᱜ ᱵᱚᱭᱦᱟ ᱠᱚ᱾ ᱟᱫᱚ ᱚᱱᱟ ᱦᱩᱭᱩᱜ ᱠᱟᱱᱟ ᱠᱟᱛᱷᱟ, ᱱᱚᱰᱮ ᱢᱟᱨᱠᱮᱴ ᱱᱚᱣᱟ ᱫᱚ ᱪᱟᱹᱞᱩᱜᱼᱟ ᱱᱚᱰᱮ ᱱᱚᱝᱠᱟ ᱱᱚᱝᱠᱟ ᱟᱹᱰᱤᱜᱟᱱ᱾ ᱟᱨ ᱱᱚᱰᱮ ᱡᱚᱛᱚ ᱠᱚ ᱟᱹᱠᱷᱨᱤᱧᱮᱫ ᱠᱚᱣᱟ, ᱡᱚᱛᱚ ᱯᱨᱚᱠᱟᱨ᱾ ᱟᱫᱚ ᱱᱚᱰᱮ ᱱᱚᱜᱼᱚᱭ ᱦᱟᱹᱠᱩ, ᱥᱮᱬᱟ ᱥᱮᱬᱟ ᱦᱟᱹᱠᱩ᱾ ᱪᱤᱞᱤ ᱦᱟᱹᱠᱩ ᱠᱚ ᱱᱚᱣᱟ ᱠᱚᱨᱮ ᱟᱹᱰᱤᱜᱟᱱ᱾ ᱟᱹᱰᱤᱜᱟᱱ ᱥᱚᱠᱛᱚ ᱢᱟᱨᱟᱝ ᱦᱟᱹᱠᱩ ᱫᱮᱭᱟ ᱱᱩᱭ ᱫᱚ ᱢᱤᱫᱴᱟᱝ ᱫᱚ᱾ ᱥᱚᱠᱛᱚ ᱫᱷᱚᱯᱚᱴ ᱡᱤᱣᱤᱫ ᱜᱮ ᱪᱮᱛᱟ ᱢᱤᱫᱴᱟᱝ ᱫᱚ ᱱᱩᱭ ᱫᱚ᱾ ᱱᱩᱭ ᱨᱟᱠᱟᱵ ᱨᱟᱠᱟᱵ ᱮᱫᱟ᱾ ᱦᱟᱹᱠᱩ ᱵᱷᱮᱨᱟᱭᱴᱤ ᱯᱨᱚᱠᱟᱨ ᱦᱟᱹᱠᱩ᱾ ᱦᱮᱸ, ᱚᱠᱚᱭ ᱪᱤᱞᱤ ᱦᱟᱹᱠᱩ ᱠᱚ ᱦᱟᱛᱟᱣ ᱠᱚᱣᱟᱧ ᱵᱷᱟᱹᱵᱤᱭᱮᱫᱼᱟ ᱢᱤᱫᱴᱟᱝ ᱜᱟᱱ ᱦᱟᱸᱜ᱾ ᱦᱮᱸ, ᱪᱤᱞᱤ ᱦᱟᱹᱠᱩ ᱵᱚ ᱦᱟᱛᱟᱣ ᱠᱚᱣᱟ ᱥᱮ? ᱪᱮᱫ ᱞᱮᱠᱟᱛᱤᱧ ᱯᱟᱨᱚᱢᱚᱜᱼᱟ ᱦᱟᱯᱮ, ᱤᱧ ᱢᱟ ᱟᱹᱰᱤ ᱵᱟᱝ ᱴᱷᱤᱠ ᱤᱧ ᱵᱩᱡᱷᱟᱹᱣ ᱪᱟᱵᱟ ᱠᱮᱜᱼᱟ᱾ ᱪᱮᱫ ᱞᱮᱠᱟ ᱦᱚᱨ ᱵᱟᱯᱮ ᱧᱮᱞᱮᱫ ᱛᱟᱵᱚᱱᱟ? ᱠᱷᱟᱹᱞᱤ ᱠᱟᱱ ᱠᱷᱟᱱ ᱫᱚ ᱟᱹᱰᱤ ᱵᱟᱝ ᱴᱷᱤᱠ᱾ ᱠᱚ ᱰᱟᱱ ᱰᱟᱱ ᱥᱚ ᱛᱮ ᱱᱩᱠᱩ ᱠᱚ ᱤᱭᱟᱹ ᱪᱟᱵᱟᱭᱮᱱ ᱜᱮᱭᱟ ᱥᱚ ᱛᱮ᱾ ᱛᱚ ᱵᱚᱭᱦᱟ ᱠᱚ ᱦᱟᱸᱜ ᱱᱤᱛᱚᱜ ᱟᱵᱚ ᱤᱪᱟᱹᱜ ᱦᱟᱹᱠᱩ ᱦᱟᱸᱜ ᱱᱚᱰᱮᱧ ᱢᱮᱱᱮᱫᱼᱟ ᱦᱟᱛᱟᱣ ᱦᱩᱭᱩᱜᱼᱟ ᱱᱟᱦᱟᱜ᱾ ᱟᱢᱟ ᱮᱱᱛᱮ? कितना है? 100 मुड़ू। इतना सा? ᱥᱟᱞᱟ ᱨᱮᱴ᱾ ᱛᱚ ᱵᱚᱭᱦᱟ ᱠᱚ, ᱟᱫᱚ ᱱᱟᱦᱟᱜ ᱵᱚ ᱦᱟᱛᱟᱣᱮᱫ ᱠᱚᱣᱟ ᱱᱟᱦᱟᱜ ᱱᱩᱠᱩ ᱯᱮ ᱠᱟᱴᱷᱟ᱾ 1 ᱠᱟᱴᱷᱟ ᱨᱮ ᱢᱟᱱᱮ 100 ᱱᱟᱦᱟᱜ ᱡᱟᱦᱟᱸ ᱞᱟᱹᱭᱮᱜᱼᱟ᱾ ᱦᱮᱸ᱾ ᱟᱫᱚ ᱵᱚᱭᱦᱟ ᱠᱚ, ᱱᱩᱠᱩ 100 ᱴᱟᱠᱟ ᱨᱮᱱ ᱱᱟᱦᱟᱜ, 100 ᱴᱟᱠᱟ ᱨᱮᱱ᱾ ᱱᱮ, ᱱᱮ, ᱳᱠᱮ᱾ ᱛᱚ ᱵᱚᱭᱦᱟ ᱠᱚ, ᱱᱚᱜᱼᱚᱭ ᱚᱱᱟ ᱫᱚ ᱴᱚᱢᱟᱴᱳ ᱥᱟᱞᱟᱜ ᱵᱚ ᱢᱮᱥᱟ ᱠᱚᱣᱟ, ᱟᱹᱰᱤ ᱛᱟᱹᱨᱤᱯ ᱱᱟᱦᱟᱜ ᱵᱚ ᱡᱚᱢ ᱠᱚᱣᱟ᱾ ᱟᱹᱰᱤ ᱮᱴᱟᱜ ᱜᱮ᱾ ᱴᱷᱤᱠ ᱜᱮᱭᱟ ᱵᱚᱭᱦᱟ ᱠᱚ, ᱛᱚᱵᱮ ᱦᱟᱛᱟᱣ ᱠᱮᱫ ᱠᱚᱣᱟ ᱵᱚ᱾ ᱟᱫᱚ ᱟᱨ ᱱᱤᱭᱟᱹ ᱯᱚᱨᱮ ᱱᱟᱦᱟᱜ ᱪᱮᱫ ᱠᱚ ᱦᱟᱛᱟᱣ ᱦᱩᱭᱩᱜ ᱠᱟᱱᱟ ᱥᱮ ᱵᱟᱝ, ᱟᱹᱰᱤ ᱵᱟᱝ ᱴᱷᱤᱠ ᱜᱮ ᱥᱚᱜ ᱠᱟᱱᱟ, ᱚᱱᱟ ᱫᱤᱭᱮ ᱛᱮ ᱢᱟᱱᱮ ᱱᱚᱰᱮ ᱛᱟᱦᱮᱸ ᱦᱚᱸ ᱵᱟᱝ ᱥᱟᱱᱟ ᱠᱟᱱᱟ᱾ ᱴᱷᱤᱠ ᱜᱮᱭᱟ ᱵᱚᱭᱦᱟ, ᱛᱚᱵᱮ ᱢᱟ ᱛᱚᱵᱮ, ᱟᱨ ᱤᱱᱟᱹ ᱜᱮ ᱛᱚᱵᱮ ᱢᱟ᱾ ᱢᱟ ᱛᱚᱵᱮ ᱢᱩᱪᱟᱹᱫᱮᱜ ᱛᱮᱦᱮᱧᱟᱜ ᱵᱞᱚᱜ ᱱᱚᱰᱮ ᱜᱮ᱾ ᱟᱨ ᱪᱮᱫ ᱵᱚ ᱪᱤᱠᱟᱹᱭᱟ ᱟᱫᱚ, ᱟᱹᱲᱤᱥ ᱜᱮ ᱥᱚᱜ ᱠᱟᱱᱟ, ᱪᱮᱫ ᱵᱚ ᱪᱤᱠᱟᱹᱭᱟ ᱟᱫᱚ᱾ ᱢᱟ ᱛᱚᱵᱮ ᱤᱱᱟᱹ ᱜᱮ ᱛᱮᱦᱮᱧᱟᱜ ᱵᱞᱚᱜ ᱱᱚᱰᱮ ᱵᱚ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾